ᱥᱟᱱᱟᱢ ᱠᱚ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱟᱹᱞᱤᱧ ᱫᱚ ᱯᱤᱝᱠᱤ ᱥᱚᱨᱮᱱ᱾ ᱛᱚ ᱛᱮᱦᱮᱧᱟᱜ ᱢᱤᱫᱴᱤᱡ ᱱᱚᱣᱟ ᱱᱟᱣᱟ ᱵᱷᱤᱰᱤᱭᱳ ᱱᱟᱦᱟᱜ ᱟᱹᱜᱩ ᱠᱟᱛᱮ ᱱᱟᱦᱟᱜ ᱞᱤᱧ ᱦᱤᱡᱩᱜ ᱠᱟᱱᱟ᱾ ᱱᱚᱣᱟ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱡᱟᱦᱟᱸ ᱡᱮ ᱢᱟᱲᱟᱝ ᱱᱟᱦᱟᱜ ᱞᱤᱧ ᱟᱯᱞᱳᱰ ᱞᱮᱫ ᱛᱟᱦᱮᱸᱫ ᱱᱤᱭᱩ ᱡᱟᱨᱯᱟ ᱚᱯᱮᱨᱟ ᱮᱠᱥᱤᱰᱮᱱᱴ ᱵᱷᱤᱰᱤᱭᱳ ᱱᱟᱦᱟᱜ ᱟᱯᱞᱳᱰ ᱦᱩᱭ ᱞᱮᱱ ᱛᱟᱦᱮᱸᱫ᱾ ᱛᱚ ᱚᱱᱮ ᱚᱱᱟ ᱨᱮᱱᱟᱜ ᱵᱷᱤᱰᱤᱭᱳ ᱱᱟᱦᱟᱜ ᱡᱟᱦᱟᱸ ᱠᱚᱢᱮᱱᱴ ᱨᱤᱯᱞᱟᱭ ᱵᱷᱤᱰᱤᱭᱳ ᱱᱟᱦᱟᱜ ᱱᱚᱣᱟ ᱫᱚᱞᱤᱧ ᱟᱹᱜᱩ ᱟᱠᱟᱫ ᱛᱟᱵᱚᱱᱟ, ᱵᱟᱥᱮ? ᱛᱚ ᱟᱹᱰᱤᱜᱟᱱ ᱦᱚᱲ ᱜᱮᱠᱚ ᱠᱚᱢᱮᱱᱴ ᱟᱠᱟᱫ ᱛᱮ ᱦᱟᱸᱜ ᱫᱩᱠ ᱠᱚ ᱵᱩᱡᱷᱟᱹᱣ ᱟᱠᱟᱫᱼᱟ᱾ ᱛᱚ ᱚᱱᱟ ᱟᱠᱚ ᱦᱟᱸᱜ ᱠᱚ ᱞᱟᱹᱭ ᱥᱚᱫᱚᱨ ᱟᱠᱟᱫᱼᱟ ᱡᱮ ᱚᱠᱟ ᱞᱮᱠᱟ ᱠᱚ ᱵᱩᱡᱷᱟᱹᱣ ᱟᱠᱟᱫᱼᱟ᱾ ᱟᱞᱮ ᱢᱟ ᱡᱟᱦᱟᱸ ᱱᱟᱦᱟᱜ ᱞᱮ ᱫᱩᱠ ᱞᱮ ᱵᱩᱡᱷᱟᱹᱣ ᱟᱠᱟᱫᱼᱟ, ᱚᱱᱟ ᱵᱷᱤᱰᱤᱭᱳ ᱧᱮᱞ ᱠᱟᱛᱮ ᱟᱠᱚ ᱦᱚᱸᱠᱚ ᱫᱩᱠ ᱠᱚ ᱵᱩᱡᱷᱟᱹᱣ ᱟᱠᱟᱫᱼᱟ᱾ ᱛᱚ ᱴᱷᱤᱠ ᱜᱮᱭᱟ᱾ ᱟᱨ ᱢᱤᱫᱴᱟᱝ ᱠᱟᱛᱷᱟ, ᱱᱚᱣᱟ ᱟᱞᱮ ᱱᱚᱣᱟ ᱴᱚᱞᱟ ᱥᱩᱨ ᱠᱚᱨᱮ ᱦᱚᱸ ᱟᱹᱰᱤᱜᱟᱱ ᱦᱚᱲ ᱱᱚᱣᱟ ᱵᱷᱤᱰᱤᱭᱳ ᱠᱚ ᱧᱮᱞ ᱟᱠᱟᱫᱼᱟ᱾ ᱩᱱᱠᱩ ᱦᱚᱸᱠᱚ ᱞᱟᱹᱭᱮᱫᱼᱟ ᱡᱮ ᱟᱞᱮ ᱞᱮ ᱠᱚᱢᱮᱱᱴ ᱟᱠᱟᱫᱼᱟ, ᱞᱟᱭᱤᱠ ᱥᱮᱭᱟᱨ ᱟᱠᱟᱫᱼᱟ, ᱛᱚ ᱚᱱᱟ ᱨᱮᱱᱟᱜ ᱠᱚᱢᱮᱱᱴ ᱨᱤᱯᱞᱟᱭ ᱵᱷᱤᱰᱤᱭᱳ ᱪᱮᱫᱟᱜ ᱵᱟᱵᱤᱱ ᱟᱹᱜᱩᱭᱮᱫᱼᱟ? ᱛᱚ ᱟᱞᱮ ᱩᱱᱟᱹᱝ ᱞᱮ ᱧᱮᱞ ᱠᱟᱛᱮ ᱞᱮ ᱫᱩᱠ ᱞᱮ ᱵᱩᱡᱷᱟᱹᱣ ᱠᱮᱜᱼᱟ, ᱠᱚᱥᱴᱚ ᱞᱮ ᱵᱩᱡᱷᱟᱹᱣ ᱠᱮᱜᱼᱟ᱾ ᱛᱚ ᱟᱞᱮᱭᱟᱜ ᱫᱩᱠ ᱦᱚᱸ ᱫᱤᱥᱚᱢ ᱦᱚᱲ ᱴᱷᱮᱱ ᱠᱤᱪᱷᱤ ᱥᱚᱫᱚᱨ ᱵᱤᱱ᱾ ᱟᱫᱚ ᱚᱱᱮ ᱚᱱᱟ ᱵᱷᱤᱰᱤᱭᱳ ᱜᱮ ᱱᱟᱦᱟᱜ, ᱛᱚ ᱞᱚᱜᱚᱱ ᱫᱷᱟᱨᱟ ᱱᱚᱜᱼᱚ ᱱᱚᱣᱟ ᱠᱷᱟᱹᱛᱤᱨ ᱱᱚᱣᱟ ᱠᱚᱢᱮᱱᱴ ᱨᱤᱯᱞᱟᱭ ᱵᱷᱤᱰᱤᱭᱳ ᱵᱟᱝ ᱟᱹᱜᱩ ᱦᱩᱭ ᱞᱮᱱᱟ, ᱱᱚᱣᱟ ᱠᱷᱟᱹᱛᱤᱨ ᱡᱮ ᱱᱚᱣᱟ ᱵᱷᱤᱰᱤᱭᱳ ᱫᱚ ᱢᱟᱱᱮ ᱟᱹᱰᱤᱜᱟᱱ ᱦᱚᱲ ᱜᱮ ᱧᱮᱞ ᱥᱟᱱᱟ ᱠᱚᱣᱟ᱾ ᱛᱚ ᱟᱫᱚᱧ ᱢᱮᱱᱮᱫᱼᱟ ᱡᱮ ᱟᱨᱦᱚᱸ ᱚᱠᱚᱭ ᱠᱚ ᱢᱮᱱᱟᱜ ᱠᱚᱣᱟ ᱱᱟᱦᱟᱜ ᱱᱚᱣᱟ ᱵᱷᱤᱰᱤᱭᱳ ᱤᱫᱤ ᱠᱟᱛᱮ ᱠᱚᱢᱮᱱᱴ ᱱᱟᱦᱟᱜ ᱠᱚ ᱮᱢᱟ, ᱚᱱᱟ ᱠᱷᱟᱹᱛᱤᱨ ᱜᱮ ᱦᱟᱸᱜ ᱞᱚᱜᱚᱱ ᱵᱷᱤᱰᱤᱭᱳ ᱫᱚ ᱵᱟᱞᱟᱝ ᱵᱮᱱᱟᱣ ᱞᱮᱜᱼᱟ ᱱᱟᱦᱟᱜ᱾ ᱛᱚ ᱚᱱᱟᱜᱮ ᱟᱫᱚ ᱱᱤᱛᱚᱜ ᱱᱚᱣᱟ ᱚᱱᱟ ᱵᱷᱤᱰᱤᱭᱳ ᱧᱮᱞ ᱵᱟᱲᱟ ᱠᱟᱛᱮᱫ ᱟᱫᱚ ᱠᱚᱢᱮᱱᱴ ᱦᱚᱸ ᱠᱤᱪᱷᱤ ᱚᱱᱟ ᱨᱮᱱᱟᱜ ᱠᱚᱢ ᱤᱫᱤᱜ ᱠᱟᱱᱟ᱾ ᱟᱫᱚ ᱚᱸᱰᱮ ᱠᱷᱚᱱ ᱵᱟᱲᱟᱭ ᱠᱮᱜᱼᱟᱹᱧ ᱡᱮ ᱱᱚᱣᱟ ᱵᱷᱤᱰᱤᱭᱳ ᱫᱚ ᱱᱟᱦᱟᱜ ᱯᱨᱟᱭ ᱧᱮᱞ ᱫᱚᱠᱚ ᱠᱤᱪᱷᱤ ᱫᱚᱠᱚ ᱯᱚᱴᱟᱣ ᱤᱫᱤ ᱠᱟᱱᱟ, ᱠᱚᱢ ᱤᱫᱤ ᱠᱟᱱᱟ᱾ ᱛᱚᱵᱮ ᱴᱷᱤᱠ ᱜᱮᱭᱟ, ᱚᱠᱚᱭ ᱠᱚ ᱱᱟᱦᱟᱜ ᱠᱚ ᱠᱚᱢᱮᱱᱴ ᱟᱠᱟᱫᱼᱟ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱫᱩᱠ ᱠᱚ ᱵᱩᱡᱷᱟᱹᱣ ᱠᱚ, ᱚᱱᱟ ᱵᱷᱤᱰᱤᱭᱳ ᱠᱤᱪᱷᱤ ᱵᱚᱱ ᱢᱟᱱᱮ ᱠᱚᱢᱮᱱᱴ ᱠᱚᱜᱮ ᱠᱤᱪᱷᱩ ᱵᱚᱱ ᱯᱟᱲᱦᱟᱣ ᱟᱸᱡᱚᱢ ᱞᱮᱜᱮ᱾ ᱛᱚ ᱴᱷᱤᱠ ᱜᱮᱭᱟ, ᱢᱮᱱᱟᱜ ᱠᱤᱱ ᱛᱟᱵᱚᱱᱟ ᱨᱩᱯᱟᱹᱭ ᱴᱩᱰᱩ᱾ ᱩᱱᱠᱤᱱ ᱪᱮᱫ ᱠᱤᱱ ᱞᱟᱹᱭ ᱦᱚᱪᱚ ᱟᱠᱟᱫᱼᱟ ᱢᱟᱥᱮ? ᱢᱟᱱᱮ ᱩᱲᱤᱭᱟᱹ ᱛᱮ ᱦᱟᱸᱜ ᱠᱤᱱ ᱞᱟᱹᱭ ᱦᱚᱪᱚ ᱟᱠᱟᱫᱼᱟ᱾ ସମସ୍ତେ ଠିକ୍ ଅଛନ୍ତି ତ? ହଁ ଭାଇ, ବର୍ତ୍ତମାନ ସମସ୍ତେ ଠିକ୍ ଅଛୁ। ᱟᱫᱚ ᱦᱩᱭᱩᱜ ᱠᱟᱱᱟ, ᱢᱟᱲᱟᱝ ᱫᱚ ᱱᱟᱦᱟᱜ ᱞᱮ ᱵᱟᱡᱟᱣ ᱞᱮᱱ ᱥᱚᱢᱚᱭ ᱫᱚ ᱦᱚᱨᱚ ᱵᱚᱨᱚ ᱞᱮᱱ ᱜᱮ, ᱦᱚᱲᱢᱚ ᱠᱚᱞᱮ ᱵᱟᱡᱟᱣ ᱞᱮᱱ ᱛᱟᱦᱮᱸᱫ, ᱛᱚ ᱚᱱᱟ ᱢᱟ ᱚᱥᱩᱵᱤᱫᱷᱟ ᱵᱩᱡᱷᱟᱹᱜ ᱠᱟᱱ ᱛᱟᱦᱮᱸᱫ᱾ ᱟᱫᱚ ᱱᱤᱛᱚᱜ ᱫᱚ ᱱᱟᱦᱟᱜ ᱴᱷᱤᱠ ᱜᱮ ᱱᱟᱦᱟᱜ ᱢᱮᱱᱟᱜ ᱞᱮᱭᱟ ᱡᱚᱛᱚ ᱦᱚᱲ ᱜᱮ᱾ ᱡᱚᱛᱚ ᱦᱚᱲ ᱜᱮ, ᱢᱟᱱᱮ ᱰᱟᱠᱛᱚᱨ ᱠᱚᱴᱷᱮᱱ, ᱠᱷᱟᱱᱟ ᱠᱚᱴᱷᱮᱱ ᱱᱟᱦᱟᱜ ᱨᱟᱱ ᱵᱟᱲᱟ ᱠᱟᱛᱮᱫ, ᱛᱚ ᱱᱤᱛᱚᱜ ᱫᱚ ᱱᱟᱦᱟᱜ ᱡᱚᱛᱚ ᱜᱮ ᱱᱟᱦᱟᱜ ᱴᱷᱤᱠ ᱢᱮᱱᱟᱜ ᱞᱮᱭᱟ᱾ ᱛᱟᱨᱯᱚᱨᱮ ᱢᱮᱱᱟᱜ ᱠᱤᱱᱟ ᱮᱥ ᱮᱢ ᱢᱩᱨᱢᱩ ᱵᱞᱚᱜ, ᱩᱱᱠᱤᱱ ᱫᱚ ᱯᱨᱟᱭ ᱵᱞᱚᱜ ᱟᱹᱠᱤᱱ ᱪᱮᱫ ᱪᱚᱝ, ᱡᱮᱦᱮᱛᱩ ᱮᱥ ᱮᱢ ᱢᱩᱨᱢᱩ ᱵᱞᱚᱜ ᱱᱟᱜ ᱠᱤᱱ ᱤᱭᱟᱹ ᱟᱠᱟᱫᱟ᱾ ᱛᱚ ᱩᱱᱠᱤᱱ ᱠᱤᱱ ᱞᱟᱹᱭ ᱦᱚᱪᱚ ᱟᱠᱟᱫᱼᱟ, ᱥᱟᱱᱛᱟᱲ ᱛᱮᱠᱤᱱ ᱞᱟᱹᱭ ᱦᱚᱪᱚ ᱟᱠᱟᱫᱼᱟ, ᱢᱟᱱᱮ ᱠᱚᱢᱮᱱᱴ ᱨᱮᱠᱤᱱ ᱚᱞ ᱟᱠᱟᱫᱼᱟ, ᱟᱹᱰᱤ ᱫᱩᱠ ᱜᱮ ᱵᱩᱡᱷᱟᱹᱣ ᱮᱱᱟ᱾ ᱢᱟᱱᱮ ᱱᱚᱣᱟ ᱵᱷᱤᱰᱤᱭᱳ ᱧᱮᱞ ᱠᱟᱛᱮ ᱩᱱᱠᱤᱱ ᱦᱚᱸ ᱟᱹᱰᱤ ᱫᱩᱠ ᱜᱮᱠᱤᱱ ᱵᱩᱡᱷᱟᱹᱣ ᱟᱠᱟᱫᱼᱟ᱾ ᱛᱟᱨᱯᱚᱨᱮ ᱠᱚᱨᱤᱭᱟ ᱢᱟᱨᱰᱤ, ᱩᱱᱠᱤᱱ ᱠᱤᱱ ᱞᱟᱹᱭ ᱦᱚᱪᱚ ᱟᱠᱟᱫ, ᱤᱝᱞᱤᱥ ᱛᱮᱠᱤᱱ ᱚᱞ ᱟᱠᱟᱫ, "It's very sad news for us, I am praying Lord Marang Buru save all of you." ᱢᱟᱱᱮ ᱩᱱᱠᱤᱱ ᱠᱤᱱ ᱦᱚᱸᱠᱤᱱ ᱞᱟᱹᱭ ᱠᱟᱜᱼᱟ ᱡᱮ ᱱᱚᱣᱟ ᱫᱚ ᱟᱹᱰᱤ ᱫᱩᱠ ᱨᱮᱱᱟᱜ ᱠᱟᱛᱷᱟ, ᱠᱷᱚᱵᱚᱨ ᱠᱟᱱ ᱜᱮᱭᱟ᱾ ᱵᱷᱚᱜᱚᱵᱟᱱ ᱴᱷᱮᱱ ᱠᱤᱱ ᱯᱨᱟᱨᱛᱷᱚᱱᱟᱭᱮᱫᱼᱟ, ᱢᱟᱨᱟᱝ ᱵᱩᱨᱩ ᱴᱷᱮᱱ, ᱡᱮ ᱱᱩᱠᱩᱣᱟᱜ ᱡᱤᱵᱚᱱ ᱡᱷᱚᱛᱚ ᱦᱚᱲᱟᱜ ᱵᱟᱧᱪᱟᱣ ᱠᱟᱜ᱾ ᱛᱚᱵᱮ ᱴᱷᱤᱠ ᱜᱮᱭᱟ, ᱢᱟᱨᱟᱝ ᱵᱩᱨᱩ ᱠᱚᱴᱷᱮᱱ ᱦᱟᱸᱜ ᱯᱨᱟᱭ ᱟᱞᱮ ᱴᱷᱮᱱ ᱦᱚᱸ ᱠᱤᱪᱷᱤ ᱟᱥᱤᱨᱵᱟᱫᱽ ᱛᱟᱦᱮᱸ ᱠᱟᱱ ᱜᱮᱭᱟ, ᱚᱱᱟ ᱠᱷᱟᱹᱛᱤᱨ ᱟᱞᱮ ᱦᱚᱸ ᱱᱚᱜᱼᱚᱭ ᱫᱷᱟᱹᱵᱤᱡ ᱱᱟᱦᱟᱜ ᱵᱟᱧᱪᱟᱣ ᱛᱮᱜᱮ ᱢᱮᱱᱟᱜ ᱞᱮᱭᱟ᱾ ᱛᱟᱨᱯᱚᱨᱮ ᱱᱟᱦᱟᱜ ᱱᱚᱰᱮ ᱢᱮᱱᱟᱜ ᱠᱤᱱᱟ ᱥᱚᱯᱚᱱ ᱢᱟᱨᱰᱤ, ᱩᱱᱠᱤᱱ ᱦᱚᱸ ᱥᱟᱱᱛᱟᱲ ᱛᱮᱠᱤᱱ ᱠᱚᱢᱮᱱᱴ ᱟᱠᱟᱫᱼᱟ, ᱟᱹᱰᱤ ᱫᱩᱠ ᱨᱮᱭᱟᱜ ᱠᱟᱛᱷᱟ᱾ ᱢᱟᱱᱮ ᱱᱚᱣᱟ ᱵᱷᱤᱰᱤᱭᱳ ᱧᱮᱞ ᱠᱟᱛᱮ ᱩᱱᱠᱤᱱ ᱦᱚᱸ ᱟᱹᱰᱤ ᱫᱩᱠ ᱜᱮᱠᱤᱱ ᱵᱩᱡᱷᱟᱹᱣ ᱠᱟᱜᱼᱟ᱾ ᱟᱫᱚ ᱥᱟᱹᱨᱤ ᱫᱚ ᱥᱟᱹᱨᱤ ᱠᱟᱱ ᱜᱮᱭᱟ, ᱱᱚᱣᱟ ᱢᱟ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱚᱠᱚᱭ ᱮᱠᱥᱤᱰᱮᱱᱴ ᱚᱠᱛᱚ ᱧᱮᱞ ᱟᱠᱟᱱ ᱩᱱᱤ ᱫᱚ ᱛᱟᱹᱦᱩ ᱫᱩᱠ ᱮ ᱵᱩᱡᱷᱟᱹᱣᱟ᱾ ᱵᱷᱤᱰᱤᱭᱳ ᱨᱮᱢᱟ ᱡᱟᱦᱟᱸ ᱵᱩᱡᱷᱟᱹᱜ ᱠᱟᱱᱟ, ᱟᱨᱦᱚᱸ ᱚᱠᱚᱭ ᱧᱮᱞ ᱥᱚᱸᱜᱮ ᱫᱚ ᱛᱟᱹᱦᱩ ᱫᱩᱠ, ᱨᱤᱭᱮᱞ ᱛᱮ ᱚᱠᱚᱭ ᱦᱟᱸᱜ ᱧᱮᱞ ᱟᱠᱟᱱ ᱩᱱᱤ ᱫᱚ ᱟᱹᱰᱤ ᱫᱩᱠ ᱜᱮ ᱵᱩᱡᱷᱟᱹᱣ ᱟᱠᱟᱫᱼᱟ᱾ ᱛᱟᱨᱯᱚᱨᱮ ᱢᱮᱱᱟᱭ ᱛᱟᱵᱚᱱᱟ ᱨᱟᱡᱩ ᱥᱚᱨᱮᱱ, ᱩᱱᱤ ᱦᱚᱸ ᱠᱚᱢᱮᱱᱴ ᱨᱮ ᱞᱟᱹᱭ ᱦᱚᱪᱚ ᱟᱠᱟᱫ, "ᱟᱹᱰᱤ ᱫᱩᱠ ᱨᱮᱱᱟᱜ ᱠᱟᱛᱷᱟ ᱫᱟᱫᱟ᱾" ᱛᱚ ᱩᱱᱤ ᱦᱚᱸ ᱱᱚᱣᱟ ᱵᱷᱤᱰᱤᱭᱳ ᱧᱮᱞ ᱠᱟᱛᱮ ᱟᱹᱰᱤ ᱫᱩᱠ ᱜᱮ ᱵᱩᱡᱷᱟᱹᱣ ᱟᱠᱟᱫᱼᱟ ᱱᱟᱜ᱾ ᱤᱱᱟᱹ ᱯᱚᱨᱮ ᱢᱮᱱᱟᱭᱟ ᱢᱚᱜᱚᱞ ᱢᱟᱱᱰᱤ, ᱩᱱᱤ ᱞᱟᱹᱭ ᱦᱚᱪᱚ, "It's okay, God bless you." ᱢᱟᱱᱮ ᱤᱝᱞᱤᱥ ᱛᱮᱯᱮ ᱵᱟᱲᱟᱭ ᱫᱟᱲᱮᱭᱟᱜ ᱠᱟᱱᱟ, "It's okay", ᱢᱟᱱᱮ ᱱᱚᱣᱟ ᱫᱚ ᱴᱷᱤᱠ ᱜᱮᱭᱟ, "God bless you", ᱢᱟᱱᱮ "God bless you", ᱢᱟᱱᱮ ᱵᱷᱚᱜᱚᱵᱟᱱ ᱴᱷᱮᱱ ᱠᱤᱱ ᱩᱱᱠᱤᱱ ᱠᱤᱱ ᱯᱨᱟᱨᱛᱷᱚᱱᱟᱭᱮᱫᱼᱟ, ᱟᱞᱮ ᱫᱚ ᱡᱮᱢᱛᱤ ᱵᱮᱥ ᱨᱮᱜᱮ ᱞᱮ ᱛᱟᱦᱮᱱ ᱢᱟ᱾ ᱛᱚᱵᱮ ᱴᱷᱤᱠ ᱜᱮᱭᱟ, ᱚᱱᱟ ᱦᱚᱸ ᱴᱷᱤᱠ ᱜᱮ ᱛᱟᱵᱚᱱᱟ᱾ ᱛᱚ ᱦᱮᱯᱤᱱᱮᱥ, ᱩᱱᱤ ᱠᱚᱢᱮᱱᱴ ᱨᱮ ᱚᱞ ᱟᱠᱟᱫ, "Oh my God", ᱢᱟᱱᱮ ᱩᱱᱠᱤᱱ ᱦᱚᱸ ᱱᱚᱣᱟ ᱵᱷᱤᱰᱤᱭᱳ ᱧᱮᱞ ᱠᱟᱛᱮ ᱦᱚᱸ ᱟᱹᱰᱤ ᱫᱩᱠ ᱜᱮᱠᱤᱱ ᱵᱩᱡᱷᱟᱹᱣ ᱟᱠᱟᱫᱼᱟ᱾ ᱛᱟᱨᱯᱚᱨᱮ ᱢᱮᱱᱟᱜ, ᱤᱱᱟᱹ ᱯᱚᱨᱮ ᱠᱤᱱ ᱠᱚᱢᱮᱱᱴ ᱟᱠᱟᱫᱼᱟ ᱮᱵᱷᱮᱱ ᱵᱮᱴᱟ ᱪᱮᱱᱮᱞ, ᱩᱱᱠᱤᱱᱟᱜ ᱦᱚᱸ ᱯᱨᱟᱭ ᱱᱚᱣᱟ ᱫᱚ ᱪᱮᱱᱮᱞ ᱠᱟᱱᱟ ᱱᱟᱜ, ᱮᱵᱷᱮᱱ ᱵᱮᱴᱟ ᱪᱮᱱᱮᱞ᱾ ᱛᱚ ᱴᱷᱤᱠᱟᱹ ᱠᱟᱜ ᱛᱟᱵᱚᱱ ᱯᱮ, ᱩᱱᱠᱤᱱ ᱦᱚᱸᱠᱤᱱ ᱠᱚᱢᱮᱱᱴ ᱟᱠᱟᱫᱼᱟ ᱟᱹᱰᱤ ᱫᱩᱠ ᱜᱮ, ᱢᱟᱱᱮ ᱩᱱᱠᱤᱱ ᱦᱚᱸ ᱱᱚᱣᱟ ᱵᱷᱤᱰᱤᱭᱳ ᱧᱮᱞ ᱠᱟᱛᱮ ᱟᱹᱰᱤ ᱫᱩᱠ ᱜᱮᱠᱤᱱ ᱵᱩᱡᱷᱟᱹᱣ ᱟᱠᱟᱫᱼᱟ᱾ ᱢᱟᱱᱮ ᱱᱚᱣᱟ ᱠᱚᱢᱮᱱᱴ ᱨᱤᱯᱞᱟᱭ ᱠᱟᱛᱮ ᱠᱤᱱ ᱮᱢ ᱟᱠᱟᱫᱼᱟ ᱟᱹᱰᱤ ᱫᱩᱠ ᱜᱮ, ᱢᱟᱱᱮ ᱡᱚᱛᱚ ᱦᱚᱲ ᱠᱚ ᱴᱷᱮᱱ ᱠᱤᱱ ᱵᱟᱲᱟᱭ ᱦᱚᱪᱚᱭᱮᱫ ᱠᱚᱣᱟ ᱡᱮ ᱟᱹᱠᱤᱱ ᱢᱟ ᱡᱟ ᱠᱤᱱ ᱵᱩᱡᱷᱟᱹᱣ ᱠᱚ, ᱦᱚᱲ ᱦᱚᱸᱠᱤᱱ ᱵᱟᱲᱟᱭ ᱦᱚᱪᱚ ᱠᱚᱣᱟ, ᱟᱹᱠᱤᱱ ᱫᱚ ᱟᱹᱰᱤ ᱫᱩᱠ ᱠᱤᱱ ᱵᱩᱡᱷᱟᱹᱣ ᱟᱠᱟᱫᱼᱟ᱾ ᱛᱟᱨᱯᱚᱨᱮ ᱢᱮᱱᱟᱜ ᱠᱤᱱ ᱛᱟᱠᱤᱱᱟ ᱯᱚᱨᱢᱮᱥᱚᱨ ᱥᱚᱨᱮᱱ, ᱩᱱᱠᱤᱱ ᱦᱚᱸᱠᱤᱱ ᱠᱚᱢᱮᱱᱴ ᱨᱮᱠᱤᱱ ᱨᱤᱯᱞᱟᱭ, ᱢᱟᱱᱮ ᱠᱚᱢᱮᱱᱴ ᱟᱠᱟᱫ ᱠᱤᱱᱟ, ᱟᱹᱰᱤ ᱫᱩᱠ ᱜᱮ ᱵᱩᱡᱷᱟᱹᱣᱮᱱᱟ, ᱤᱧ ᱦᱚᱸ ᱢᱮᱫ ᱠᱷᱚᱱ ᱢᱮᱫ ᱫᱟᱜ ᱡᱚᱨᱚᱭᱮᱱ ᱛᱤᱧᱟ, ᱟᱹᱰᱤ ᱦᱟᱦᱟᱲᱟ ᱜᱷᱚᱴᱚᱱᱟ᱾ ᱯᱟᱥᱮ ᱩᱱᱠᱤᱱ ᱦᱚᱸ ᱱᱚᱜᱼᱚ ᱱᱚᱣᱟ ᱵᱷᱤᱰᱤᱭᱳ ᱧᱮᱞ ᱠᱟᱛᱮ ᱦᱟᱸᱜ ᱟᱹᱰᱤ ᱫᱩᱠ ᱜᱮᱠᱤᱱ ᱵᱩᱡᱷᱟᱹᱣ ᱟᱠᱟᱫᱼᱟ, ᱢᱟᱱᱮ ᱢᱮᱫ ᱠᱷᱚᱱ ᱢᱮᱫ ᱫᱟᱜ ᱦᱟᱸᱜ ᱠᱷᱚᱱ ᱦᱚᱸ ᱡᱚᱨᱚᱭᱮᱱᱟ᱾ ᱡᱚᱨᱚᱭᱮᱱᱟ᱾ ᱟᱨ ᱦᱟᱦᱟᱲᱟ ᱜᱷᱚᱴᱚᱱᱟ ᱠᱟᱱ ᱜᱮᱭᱟ, ᱵᱟᱥᱮ? ᱛᱟᱨᱯᱚᱨᱮ ᱤᱱᱟᱹ ᱯᱚᱨᱮ ᱢᱮᱱᱟᱜ ᱠᱤᱱ ᱛᱟᱵᱚᱱᱟ ᱦᱮᱢᱚᱱᱛᱚ ᱠᱩᱢᱟᱨ ᱢᱟᱹᱡᱷᱤ᱾ ᱩᱱᱠᱤᱱ ᱠᱤᱱ ᱠᱚᱢᱮᱱᱴ ᱟᱠᱟᱫᱼᱟ, "All of my sister and brother, God bless you always." ᱢᱟᱱᱮ ᱩᱱᱠᱤᱱ ᱦᱚᱸ all of my sister and brother, ᱢᱟᱱᱮ ᱵᱷᱟᱭ ᱵᱷᱚᱣᱱᱤ ᱠᱤᱱ ᱞᱟᱹᱭ ᱦᱚᱪᱚ ᱟᱠᱟᱫᱼᱟ ᱡᱮ, "God bless you always", ᱵᱷᱚᱜᱚᱵᱟᱱ ᱥᱚᱫᱟ ᱥᱚᱨᱵᱚᱫᱟ ᱨᱚᱠᱠᱷᱟ ᱯᱮᱢᱟ, ᱮᱱᱛᱮᱫ ᱱᱟᱦᱟᱜ ᱠᱤᱱ ᱞᱟᱹᱭ ᱦᱚᱪᱚ ᱟᱠᱟᱫᱼᱟ᱾ ᱛᱟᱨᱯᱚᱨᱮ ᱢᱮᱱᱟᱜ ᱠᱤᱱ ᱛᱟᱵᱚᱱᱟ ᱦᱮᱢᱵᱨᱚᱢ ᱵᱟᱨᱤᱥᱟ, ᱩᱱᱠᱤᱱ ᱠᱤᱱ ᱠᱚᱢᱮᱱᱴ ᱨᱮᱠᱤᱱ ᱞᱟᱹᱭ ᱦᱚᱪᱚ ᱟᱠᱟᱫᱼᱟ, "ᱜᱚᱰ ᱵᱞᱮᱥ᱾" ᱤᱝᱞᱤᱥ ᱛᱮᱯᱮ ᱵᱟᱲᱟᱭ ᱫᱟᱲᱮᱭᱟᱜ ᱠᱟᱱᱟ ᱜᱚᱰ ᱵᱞᱮᱥ ᱢᱟᱱᱮ ᱪᱮᱫ, ᱜᱚᱰ ᱢᱟᱱᱮ ᱵᱷᱚᱜᱚᱵᱟᱱ, ᱵᱞᱮᱥ ᱢᱟᱱᱮ ᱦᱟᱸᱜ ᱯᱮ ᱵᱟᱲᱟᱭ ᱫᱟᱲᱮᱭᱟᱜ ᱠᱟᱱ ᱜᱮᱭᱟ᱾ ᱛᱟᱨᱯᱚᱨᱮ ᱴᱷᱤᱠ ᱜᱮᱭᱟ, ᱥᱩᱠᱫᱮᱵ ᱦᱮᱢᱵᱨᱚᱢ, ᱩᱱᱠᱤᱱ ᱦᱚᱸᱠᱤᱱ ᱠᱚᱢᱮᱱᱴ ᱨᱮᱠᱤᱱ ᱞᱟᱹᱭ ᱦᱚᱪᱚ ᱟᱠᱟᱫᱼᱟ, "ᱟᱹᱰᱤ ᱫᱩᱠ ᱜᱮ", ᱢᱟᱱᱮ ᱚᱱᱟ ᱵᱷᱤᱰᱤᱭᱳ ᱧᱮᱞ ᱠᱟᱛᱮ ᱠᱤᱱ ᱩᱱᱠᱤᱱ ᱦᱚᱸ ᱟᱹᱰᱤ ᱫᱩᱠ ᱠᱤᱱ ᱵᱩᱡᱷᱟᱹᱣ ᱟᱠᱟᱫᱼᱟ᱾ ᱛᱟᱨᱯᱚᱨᱮ ᱛᱟᱨᱟᱥ ᱵᱟᱹᱵᱩ, ᱩᱱᱠᱤᱱ ᱦᱚᱸᱠᱤᱱ ᱠᱚᱢᱮᱱᱴ ᱨᱮᱠᱤᱱ ᱞᱟᱹᱭ ᱦᱚᱪᱚ ᱟᱠᱟᱫᱼᱟ, "ᱟᱹᱰᱤ ᱫᱩᱠ ᱠᱟᱛᱷᱟ, ᱱᱚᱣᱟ ᱵᱷᱤᱰᱤᱭᱳ ᱧᱮᱞ ᱠᱟᱛᱮ ᱟᱹᱰᱤ ᱫᱩᱠ ᱵᱩᱡᱷᱟᱹᱜ ᱠᱟᱱᱟ᱾" ᱥᱟᱹᱨᱤ ᱢᱟ ᱥᱟᱹᱨᱤ ᱠᱟᱛᱷᱟ ᱜᱮ, ᱱᱚᱣᱟ ᱵᱷᱤᱰᱤᱭᱳ ᱚᱠᱚᱭ ᱧᱮᱞ ᱟᱠᱟᱫ ᱩᱱᱤ ᱫᱚ ᱟᱹᱰᱤ ᱫᱩᱠ ᱜᱮ ᱦᱟᱸᱜ ᱵᱩᱡᱷᱟᱹᱣ ᱟᱠᱟᱫᱼᱟ, ᱵᱟᱥᱮ? ᱦᱳᱭ᱾ ᱛᱟᱨᱯᱚᱨᱮ ᱴᱮᱠᱥ, ᱩᱱᱤᱭᱟᱜ ᱦᱚᱸᱭ ᱠᱚᱢᱮᱱᱴ ᱟᱠᱟᱫ, "ᱢᱟᱭ ᱜᱚᱰ", ᱩᱱᱤ ᱦᱚᱸ ᱤᱝᱞᱤᱥ ᱛᱮ ᱠᱚᱢᱮᱱᱴ ᱟᱠᱟᱫᱼᱟ, ᱵᱟᱲᱟᱭ ᱫᱟᱲᱮᱭᱟᱜ ᱠᱟᱱ ᱜᱮᱭᱟ ᱯᱮ ᱚᱱᱟ᱾ ᱛᱟᱨᱯᱚᱨᱮ ᱚᱡᱤᱛ ᱴᱩᱰᱩ, ᱩᱱᱤ ᱦᱚᱸᱭ ᱠᱚᱢᱮᱱᱴ ᱟᱠᱟᱫᱼᱟ, "ᱟᱹᱰᱤ ᱫᱩᱠ, ᱮᱠᱥᱤᱰᱮᱱᱴ ᱚᱠᱛᱚ ᱵᱟᱝ ᱞᱮᱴ ᱠᱟᱛᱮᱫ ᱵᱟᱡᱟᱣ ᱟᱠᱟᱱ ᱦᱚᱲ ᱠᱚᱫᱚ ᱞᱚᱜᱚᱱ ᱛᱮ ᱞᱚᱜᱚᱱ ᱟᱢᱵᱩᱞᱮᱱᱥ ᱠᱚᱱᱴᱟᱠᱴ ᱠᱟᱛᱮᱫ ᱦᱚᱥᱯᱤᱴᱟᱞ ᱛᱮ ᱥᱮᱴᱮᱨ ᱫᱚᱨᱠᱟᱨ᱾" ᱴᱷᱤᱠ ᱠᱟᱛᱷᱟ ᱵᱤᱱ ᱞᱟᱹᱭ ᱦᱚᱪᱚ ᱟᱠᱟᱫᱼᱟ ᱵᱨᱚᱫᱚᱨ ᱚᱡᱤᱛ ᱴᱩᱰᱩ, ᱟᱹᱰᱤ ᱫᱩᱠ ᱠᱟᱛᱷᱟ ᱠᱟᱱ ᱜᱮᱭᱟ᱾ ᱱᱚᱣᱟ ᱮᱠᱥᱤᱰᱮᱱᱴ ᱚᱠᱛᱚ ᱫᱚ ᱮᱠᱪᱩᱭᱮᱞᱤ ᱱᱚᱣᱟ ᱢᱟᱱᱮ ᱮᱢᱵᱩᱞᱮᱱᱥ ᱠᱚᱫᱚ ᱞᱚᱜᱚᱱ ᱞᱚᱜᱚᱱ ᱵᱮᱵᱚᱥᱛᱷᱟ ᱫᱚᱨᱠᱟᱨ᱾ ᱟᱫᱚ ᱠᱟᱛᱷᱟ ᱦᱩᱭᱩᱜ ᱠᱟᱱᱟ, ᱚᱸᱰᱮ ᱠᱚᱢᱤᱴᱤ ᱠᱚ ᱠᱤᱪᱷᱩ ᱥᱩᱨ ᱨᱮᱠᱚ ᱛᱟᱦᱮᱸ ᱠᱟᱱᱟ ᱛᱚ, ᱩᱱᱠᱩ ᱜᱮ ᱱᱟᱦᱟᱜ ᱱᱚᱣᱟ ᱟᱢᱵᱩᱞᱮᱱᱥ ᱠᱚᱫᱚ ᱟᱨ ᱡᱟᱦᱟᱸᱭ ᱜᱮ ᱰᱚᱠᱴᱚᱨ ᱯᱷᱚᱠᱴᱚᱨ ᱠᱚᱨᱮᱱᱟᱜ ᱵᱮᱵᱚᱥᱛᱷᱟ ᱫᱚᱠᱚ ᱠᱚᱨᱟᱣ ᱟᱠᱟᱫ ᱛᱟᱦᱮᱸᱫ᱾ ᱛᱟᱨᱯᱚᱨᱮ ᱢᱟᱱᱰᱤ ᱨᱮᱰ ᱮ ᱢᱤᱨᱩ ᱵᱟᱦᱟ, ᱩᱱᱠᱤᱱ ᱠᱤᱱ ᱠᱚᱢᱮᱱᱴ ᱟᱠᱟᱫ, ᱟᱹᱰᱤ ᱫᱩᱠ ᱜᱮ ᱵᱩᱡᱷᱟᱹᱣ ᱠᱟᱱᱟ᱾ ᱢᱟᱱᱮ ᱩᱱᱠᱤᱱ ᱦᱚᱸ ᱱᱚᱣᱟ ᱵᱷᱤᱰᱤᱭᱳ ᱧᱮᱞ ᱠᱟᱛᱮ ᱟᱹᱰᱤ ᱫᱩᱠ ᱠᱤᱱ ᱵᱩᱡᱷᱟᱹᱣ ᱠᱟᱜᱼᱟ᱾ ᱟᱨ ᱥᱩᱨᱚᱡᱽ ᱥᱚᱨᱮᱱ, ᱩᱱᱠᱤᱱ ᱠᱤᱱ ᱠᱚᱢᱮᱱᱴ ᱟᱠᱟᱫ, ᱟᱹᱰᱤ ᱫᱩᱠ ᱜᱮ ᱵᱩᱡᱷᱟᱹᱣ ᱠᱟᱱᱟ ᱫᱟᱫᱟ᱾ ᱢᱟᱱᱮ ᱩᱱᱠᱤᱱ ᱦᱚᱸ ᱱᱚᱣᱟ ᱵᱷᱤᱰᱤᱭᱳ ᱧᱮᱞ ᱠᱟᱛᱮ ᱟᱹᱰᱤ ᱫᱩᱠ ᱠᱤᱱ ᱵᱩᱡᱷᱟᱹᱣ ᱠᱟᱜᱼᱟ᱾ ᱛᱟᱨᱯᱚᱨᱮ ᱢᱮᱱᱟᱜ ᱠᱤᱱ ᱛᱟᱵᱚᱱᱟ ᱵᱷᱩᱴᱩᱜ ᱵᱟᱦᱟ ᱚᱯᱷᱤᱥᱤᱭᱟᱞ, ᱩᱱᱠᱤᱱ ᱦᱚᱸ ᱠᱤᱱ ᱠᱚᱢᱮᱱᱴ ᱟᱠᱟᱫᱼᱟ, ᱟᱹᱰᱤ ᱫᱩᱠ ᱜᱮ᱾ ᱢᱟᱱᱮ ᱱᱚᱣᱟ ᱵᱷᱤᱰᱤᱭᱳ ᱧᱮᱞ ᱠᱟᱛᱮ ᱩᱱᱠᱤᱱ ᱦᱚᱸᱠᱤᱱ ᱵᱩᱡᱷᱟᱹᱣ ᱟᱠᱟᱫᱼᱟ ᱟᱹᱰᱤ ᱫᱩᱠ ᱜᱮ᱾ ᱛᱟᱨᱯᱚᱨᱮ ᱴᱩᱰᱩ ᱵᱨᱚᱫᱚᱨ, ᱩᱱᱠᱤᱱ ᱦᱚᱸᱠᱤᱱ ᱠᱚᱢᱮᱱᱴ ᱟᱠᱟᱫᱼᱟ, ᱡᱟᱦᱟᱸ ᱦᱩᱭᱱᱟ ᱟᱹᱰᱤ ᱵᱟᱹᱲᱤᱡ ᱜᱮ ᱦᱩᱭ ᱟᱠᱟᱱᱟ, ᱟᱵᱚ ᱠᱚ ᱛᱟᱞᱟᱨᱮ ᱨᱟᱹᱥᱠᱟᱹ ᱞᱟᱸᱫᱟ ᱟᱹᱜᱩ ᱦᱚᱲ ᱱᱚᱝᱠᱟ ᱫᱤᱱ ᱪᱟᱸᱫᱚ ᱵᱚᱸᱜᱟᱭ ᱧᱮᱞ ᱦᱚᱪᱚ ᱠᱮᱫ ᱠᱚᱣᱟ᱾ ᱢᱟᱱᱮ ᱟᱹᱰᱤ ᱩᱱᱠᱤᱱ ᱥᱟᱹᱨᱤ ᱠᱟᱛᱷᱟ ᱠᱤᱱ ᱞᱟᱹᱭ ᱦᱚᱪᱚ ᱠᱟᱜᱼᱟ᱾ ᱡᱟᱦᱟᱸᱭ ᱡᱮ ᱦᱚᱲ ᱠᱚᱠᱚ ᱨᱟᱹᱥᱠᱟᱹ ᱦᱚᱪᱚᱭᱮᱫ ᱠᱚᱣᱟ, ᱞᱟᱸᱫᱟ ᱦᱚᱪᱚᱭᱮᱫ ᱠᱚᱣᱟ ᱠᱚ, ᱢᱟᱱᱮ ᱮᱱᱴᱟᱨᱴᱮᱱᱢᱮᱱᱴ ᱦᱚᱪᱚᱭᱮᱫ ᱠᱚᱣᱟ, ᱩᱱᱠᱩ ᱡᱮ ᱪᱟᱸᱫᱚ ᱵᱚᱸᱜᱟ ᱱᱚᱝᱠᱟ ᱫᱩᱠ ᱮ ᱧᱮᱞ ᱦᱚᱪᱚ ᱠᱚᱣᱟ, ᱢᱟᱱᱮ ᱱᱚᱣᱟ ᱠᱚ ᱧᱮᱞ ᱠᱟᱛᱮ ᱡᱟᱦᱟᱸᱭ ᱦᱚᱸ ᱟᱹᱰᱤ ᱫᱩᱠ ᱜᱮ ᱵᱩᱡᱷᱟᱹᱣᱮᱫᱼᱟ᱾ ᱛᱚᱵᱮ ᱴᱷᱤᱠ ᱜᱮᱭᱟ, ᱟᱨ ᱢᱤᱫᱴᱮᱱ ᱦᱤᱱᱫᱤ ᱛᱮ ᱱᱟᱦᱟᱜ ᱮ ᱚᱞ ᱟᱠᱟᱫ, ᱩᱱᱤ ᱦᱚᱸ ᱵᱨᱮᱠ ᱯᱷᱨᱤ GK, ᱩᱱᱤ ᱪᱤᱠᱟᱹᱛᱮ ᱮᱠᱥᱤᱰᱮᱱᱴ ᱦᱩᱭᱱᱟ ᱜᱚᱢᱠᱮ, ᱟᱹᱰᱤ ᱵᱟᱹᱲᱤᱡ ᱦᱩᱭ ᱠᱚᱜᱼᱟ, ᱢᱮᱱᱠᱷᱟᱱ ᱜᱟᱹᱰᱤ ᱵᱟᱹᱲᱤᱡ ᱮᱱᱟ, ᱦᱚᱲ ᱵᱟᱝᱯᱮ ᱪᱤᱠᱟᱹ ᱞᱮᱱᱟ, ᱚᱱᱟᱜᱮ ᱟᱹᱰᱤ ᱢᱟᱨᱟᱝ ᱠᱟᱛᱷᱟ᱾ ᱥᱟᱹᱨᱤᱜᱮ ᱵᱚᱭᱦᱟ, ᱮᱠᱥᱤᱰᱮᱱᱴ ᱢᱟ ᱦᱩᱭ ᱟᱠᱟᱱ ᱜᱮᱭᱟ, ᱱᱚᱣᱟ ᱢᱟ ᱟᱹᱰᱤ ᱵᱟᱹᱲᱤᱡ ᱜᱮ ᱦᱩᱭ ᱟᱠᱟᱱᱟ, ᱢᱮᱱᱠᱷᱟᱱ ᱟᱫᱚ ᱪᱮᱫ ᱮᱢ ᱪᱤᱠᱟᱹᱭᱟ? ᱦᱚᱲ ᱫᱚ ᱱᱟᱦᱟᱜ ᱚᱵᱚᱥᱥᱚ ᱪᱮᱫ ᱦᱚᱸ ᱵᱟᱞᱮ ᱪᱤᱠᱟᱹ ᱟᱠᱟᱱᱟ, ᱠᱤᱪᱷᱩ ᱫᱚᱞᱮ ᱵᱟᱡᱟᱣ ᱵᱟᱲᱟ ᱞᱮᱱ ᱜᱮᱭᱟ, ᱵᱟᱥᱮ? ᱦᱮᱸ᱾ ᱟᱫᱚ ᱰᱟᱠᱛᱚᱨ ᱠᱷᱟᱱᱟ ᱠᱚᱴᱷᱮᱱ ᱦᱟᱸᱜ ᱠᱚ ᱨᱟᱱ ᱵᱟᱲᱟ ᱠᱚ ᱡᱚᱢ ᱵᱟᱲᱟ ᱠᱟᱛᱮ ᱠᱤᱪᱷᱩ ᱫᱚᱞᱮ ᱴᱷᱤᱠ ᱟᱠᱟᱱ ᱜᱮᱭᱟ᱾ ᱮᱱᱛᱮ ᱨᱮᱦᱚᱸ ᱟᱫᱷᱟᱱ ᱠᱚᱫᱚ ᱦᱟᱸᱜ ᱚᱠᱚᱭ ᱱᱟᱦᱟᱜ ᱢᱟᱨᱟᱝ ᱟᱨᱴᱤᱥᱴ ᱠᱚ ᱢᱮᱱᱟᱜ ᱠᱚ ᱛᱟᱵᱚᱱᱟ ᱱᱟᱦᱟᱜ, ᱩᱱᱠᱩ ᱤᱭᱟᱹ ᱠᱚ ᱯᱨᱟᱭ ᱪᱟᱛᱟ ᱯᱟᱹᱴᱤ ᱢᱟ ᱵᱚᱱᱫ ᱮᱱᱟ, ᱤᱱᱟᱹ ᱯᱚᱨᱮ ᱦᱟᱸᱜ ᱟᱞᱮ ᱢᱮᱫ ᱢᱮᱫ ᱛᱮ ᱧᱮᱯᱮᱞ ᱦᱚᱸ ᱱᱟᱦᱟᱜ ᱵᱟᱞᱮ ᱧᱮᱯᱮᱞ ᱫᱟᱲᱮᱭᱟᱜ ᱠᱟᱱᱟ, ᱟᱞᱮ ᱡᱮᱛᱠᱤ ᱱᱟᱦᱟᱜ ᱥᱴᱟᱯ ᱱᱟᱦᱟᱜ ᱞᱮ ᱛᱟᱦᱮᱸ ᱠᱟᱱᱟ᱾ ᱯᱨᱟᱭ ᱥᱟᱱᱛᱤ ᱫᱤᱫᱤ ᱛᱤᱠᱤᱱ ᱫᱚ ᱱᱟᱦᱟᱜ ᱱᱤᱛ ᱦᱚᱸ ᱯᱨᱟᱭ ᱢᱮᱫ ᱪᱮᱛᱟᱱ ᱨᱮᱠᱤᱱ ᱵᱟᱡᱟᱣ ᱞᱮᱱᱟ, ᱩᱱᱠᱤᱱᱟᱜ ᱯᱨᱟᱭ ᱪᱤᱱᱦᱟᱹ ᱯᱨᱟᱭ ᱱᱤᱛ ᱦᱚᱸ ᱯᱩᱨᱟᱹ ᱫᱚ ᱵᱟᱹᱠᱤᱱ ᱵᱮᱥ ᱟᱠᱟᱱ ᱜᱮᱭᱟ, ᱯᱨᱟᱭᱤᱧ ᱚᱱᱩᱢᱟᱱᱮᱫᱼᱟ ᱱᱟᱦᱟᱜ᱾ ᱟᱨ ᱥᱟᱱᱛᱚᱱᱟ ᱫᱤᱫᱤ ᱠᱚᱲᱟᱢ ᱨᱮ ᱵᱟᱡᱟᱣ ᱞᱮᱱᱟᱭ, ᱩᱱᱤ ᱢᱟ ᱮᱠᱥᱨᱮ ᱠᱚᱨᱮ ᱦᱚᱸ ᱧᱮᱞ ᱵᱟᱲᱟ, ᱢᱟᱱᱮ ᱠᱚ ᱧᱮᱞ ᱠᱮᱜᱼᱟ ᱠᱤᱪᱷᱤ ᱠᱚᱲᱟᱢ ᱠᱤᱪᱷᱤ ᱫᱚᱠᱷᱚᱞ ᱵᱟᱡᱟᱣ ᱠᱟᱱᱟ᱾ ᱛᱚ ᱚᱱᱟ ᱫᱚ ᱱᱟᱦᱟᱜ ᱟᱫᱚ ᱱᱤᱭᱟᱹ ᱯᱚᱨᱮ ᱯᱷᱳᱱ ᱛᱮᱢᱟ ᱵᱟᱹᱞᱤᱧ ᱨᱚᱯᱚᱲ ᱟᱠᱟᱱ ᱜᱮᱭᱟ ᱱᱟᱦᱟᱜ᱾ ᱛᱚ ᱴᱷᱤᱠ ᱜᱮᱭᱟ, ᱯᱟᱞᱮᱫ ᱱᱟᱦᱟᱜ ᱠᱤᱱ ᱪᱟᱸᱫᱚ ᱵᱚᱸᱜᱟ ᱴᱷᱮᱱ ᱩᱱᱤ ᱞᱟᱹᱭᱮᱫ ᱠᱟᱱᱟ, ᱩᱱᱠᱤᱱ ᱠᱤᱪᱷᱩ ᱫᱚ ᱦᱟᱸᱜ ᱠᱤᱱ, ᱩᱱᱠᱤᱱ ᱦᱚᱸ ᱠᱤᱪᱷᱩ ᱫᱤᱱ ᱵᱮᱥ ᱟᱠᱟᱱ ᱜᱮᱭᱟ᱾ ᱛᱚᱵᱮ ᱴᱷᱤᱠ ᱜᱮᱭᱟ, ᱟᱨ ᱚᱠᱟ ᱨᱮᱞᱟᱝ ᱥᱮᱱ ᱞᱮᱱᱟ? ᱛᱚᱵᱮ ᱨᱚᱵᱤᱱᱫᱨᱚ, ᱦᱮᱸ? ᱛᱟᱯᱚᱨᱮ ᱜᱳᱯᱟᱞ ᱢᱳᱦᱚᱱ, ᱟᱹᱠᱤᱱ ᱠᱚᱢᱮᱱᱴ ᱠᱟᱜᱼᱟ, "ᱰᱨᱟᱭᱵᱷᱟᱨ ᱴᱷᱤᱠ ᱴᱷᱟᱠ ᱪᱟᱹᱞᱩ ᱦᱚᱪᱚᱭ ᱯᱮ, ᱜᱟᱹᱰᱤ ᱴᱤᱯ ᱴᱚᱯ ᱛᱟᱦᱮᱸ ᱠᱚᱜ ᱢᱟ ᱢᱟᱨᱟᱝ ᱵᱩᱨᱩ ᱴᱷᱮᱱ᱾" ᱩᱱᱠᱤᱱ ᱦᱚᱸ ᱴᱷᱤᱠ ᱠᱤᱱ, ᱰᱨᱟᱭᱵᱷᱟᱨ ᱠᱚᱫᱚ ᱴᱷᱤᱠ ᱴᱷᱟᱠ ᱪᱟᱹᱞᱩ ᱦᱚᱪᱚ ᱠᱚᱯᱮ ᱟᱨ ᱜᱟᱹᱰᱤ ᱠᱚᱫᱚ ᱴᱤᱯ ᱴᱚᱯ, ᱩᱱᱠᱤᱱ ᱯᱩᱨᱟᱹ ᱯᱟᱨᱯᱷᱮᱠᱴ ᱠᱟᱛᱷᱟ ᱠᱤᱱ ᱞᱟᱹᱭ ᱠᱟᱜᱼᱟ᱾ ᱢᱟᱱᱮ ᱱᱤᱛᱚᱜ ᱫᱚ ᱦᱟᱸᱜ ᱵᱟᱝ ᱵᱟᱞᱮ ᱵᱟᱲᱟᱭ ᱜᱚᱫ ᱞᱮᱫ ᱜᱮᱭᱟ, ᱛᱚ ᱚᱱᱠᱟ ᱢᱟ ᱦᱩᱭᱱᱟ᱾ ᱟᱫᱚ ᱱᱤᱭᱟᱹ ᱯᱚᱨᱮ ᱫᱚ ᱡᱩᱫᱤ ᱡᱟᱛᱨᱟ ᱯᱟᱹᱴᱤ ᱨᱮ ᱡᱩᱫᱤ ᱡᱟᱦᱟᱸ ᱛᱤᱥ ᱟᱹᱞᱤᱧ ᱡᱩᱫᱤ ᱞᱤᱧ ᱪᱟᱞᱟᱜ ᱠᱟᱱ ᱜᱮᱭᱟ, ᱛᱚ ᱱᱚᱜᱼᱚ ᱱᱚᱝᱠᱟ ᱡᱤᱱᱤᱥ ᱦᱚᱲ ᱠᱚᱞᱤᱧ ᱞᱟᱹᱭ ᱟᱠᱚᱣᱟ᱾ ᱟᱨ ᱱᱚᱣᱟ ᱤᱫᱤ ᱠᱟᱛᱮ ᱠᱤᱪᱷᱩ ᱥᱚᱛᱚᱨᱠᱚ ᱦᱟᱸᱜ ᱛᱟᱦᱮᱸ ᱦᱩᱭᱩᱜᱼᱟ᱾ ᱛᱟᱨᱯᱚᱨᱮ ᱤᱱᱟᱹᱜ ᱜᱮ ᱢᱮᱱ ᱠᱮᱫᱟ ᱚᱪᱤᱱᱛᱚ ᱥᱚᱨᱮᱱ, ᱩᱱᱠᱤᱱ ᱟᱹᱰᱤ ᱫᱩᱠ ᱵᱩᱡᱷᱟᱹᱜ ᱠᱟᱱᱟ ᱫᱟᱫᱟ᱾ ᱩᱱᱠᱤᱱ ᱦᱚᱸ ᱱᱚᱣᱟ ᱵᱷᱤᱰᱤᱭᱳ ᱧᱮᱞ ᱠᱟᱛᱮ ᱟᱹᱰᱤ ᱫᱩᱠ ᱠᱤᱱ ᱵᱩᱡᱷᱟᱹᱣ ᱠᱟᱜᱼᱟ᱾ ᱛᱟᱨᱯᱚᱨᱮ ᱮᱥᱤ ᱦᱮᱢᱵᱨᱚᱢ ᱚᱯᱷᱤᱥᱤᱭᱟᱞ, ᱯᱨᱟᱭ ᱱᱩᱠᱤᱱ ᱫᱚ ᱤᱭᱩᱴᱩᱵᱽ ᱪᱮᱱᱮᱞ ᱠᱟᱱ ᱛᱟᱹᱠᱤᱱᱟ, ᱯᱟᱞᱮᱱᱚᱜ ᱦᱚᱸ ᱚᱯᱷᱤᱥᱤᱭᱟᱞ ᱠᱤᱱ ᱚᱞ ᱠᱟᱜᱼᱟ, ᱮᱥᱤ ᱦᱮᱢᱵᱨᱚᱢ ᱚᱯᱷᱤᱥᱤᱭᱟᱞ᱾ ᱟᱹᱰᱤ ᱫᱩᱠ ᱜᱮ, ᱢᱟᱱᱮ ᱱᱩᱠᱤᱱ ᱦᱚᱸ ᱟᱹᱰᱤ ᱫᱩᱠ ᱜᱮᱠᱤᱱ ᱵᱩᱡᱷᱟᱹᱣ ᱠᱟᱜᱼᱟ᱾ ᱤᱱᱟᱹ ᱯᱚᱨᱮ ᱢᱮᱱᱟᱜ ᱠᱤᱱ ᱛᱟᱢᱟ ᱦᱮᱢᱚᱱᱛᱚ ᱴᱩᱰᱩ, ᱪᱮᱫ ᱪᱤᱠᱟᱹᱭᱮᱱᱟ ᱫᱟᱫᱟ, ᱱᱚᱣᱟ ᱫᱚ ᱟᱹᱰᱤ ᱫᱩᱠ ᱜᱮ ᱨᱮᱱᱟᱜ ᱵᱩᱡᱷᱟᱹᱜ ᱠᱟᱱᱟ᱾ ᱢᱟᱱᱮ ᱱᱩᱠᱤᱱ ᱦᱚᱸ ᱱᱚᱣᱟ ᱵᱷᱤᱰᱤᱭᱳ ᱧᱮᱞ ᱠᱟᱛᱮ ᱟᱹᱰᱤ ᱫᱩᱠ ᱠᱤᱱ ᱵᱩᱡᱷᱟᱹᱣ ᱠᱟᱜᱼᱟ᱾ ᱛᱚ ᱠᱚᱢᱮᱱᱴ ᱢᱟ ᱟᱨᱦᱚᱸ ᱟᱹᱰᱤ ᱜᱟᱱ ᱜᱮ ᱦᱟᱸᱜ ᱢᱮᱱᱟᱜᱼᱟ, ᱡᱷᱚᱛᱚ ᱯᱟᱲᱦᱟᱣ ᱢᱟ ᱵᱟᱥᱮ ᱵᱟᱭ ᱥᱚᱢᱵᱷᱚᱵᱚᱜ ᱠᱟᱱ ᱜᱮᱭᱟ᱾ ᱛᱚ ᱡᱟᱦᱟᱸ ᱠᱚ ᱵᱟᱹᱠᱤ ᱯᱮ ᱥᱟᱨᱮᱡ ᱮᱱ ᱛᱟᱵᱚᱱᱟ, ᱩᱱᱠᱩ ᱫᱚ ᱟᱞᱚᱯᱮ ᱟᱹᱲᱤᱥᱚᱜ ᱛᱟᱵᱚᱱᱟ᱾ ᱤᱱᱟᱹ ᱯᱚᱨᱮ ᱵᱟᱠᱷᱟᱱ ᱱᱮᱠᱥᱴ ᱵᱷᱤᱰᱤᱭᱳ ᱨᱮ ᱱᱟᱦᱟᱜ ᱵᱚᱱ ᱟᱨᱦᱚᱸ ᱵᱚᱱ ᱟᱹᱜᱩᱭᱟ ᱱᱟᱦᱟᱜ᱾ ᱟᱨ ᱟᱨᱦᱚᱸ ᱠᱤᱪᱷᱤ ᱱᱤᱛᱚᱜ ᱱᱚᱣᱟ ᱵᱷᱤᱰᱤᱭᱳ ᱠᱚ ᱚᱠᱚᱭ ᱠᱚ ᱡᱩᱫᱤ ᱯᱮ ᱧᱮᱞᱮᱫ ᱛᱟᱵᱚᱱᱟ, ᱩᱱᱠᱩ ᱠᱚᱴᱷᱮᱱ ᱨᱤᱠᱩᱭᱮᱥᱴ ᱤᱧ ᱫᱚᱦᱚᱭᱮᱫ ᱛᱟᱵᱚᱱᱟ, ᱟᱹᱞᱤᱧ ᱡᱟᱦᱟᱸ ᱜᱮ ᱱᱚᱝᱠᱟ ᱱᱟᱦᱟᱜ ᱵᱷᱤᱰᱤᱭᱳ ᱠᱚ ᱦᱟᱸᱜ ᱞᱤᱧ ᱟᱯᱞᱳᱰᱟ, ᱚᱱᱟ ᱠᱚᱨᱮ ᱠᱚᱢᱮᱱᱴ ᱛᱟᱵᱚᱱ ᱯᱮ᱾ ᱟᱫᱚ ᱠᱚᱢᱮᱱᱴ ᱞᱮᱠᱷᱟᱱ ᱯᱮ ᱚᱱᱟ ᱨᱮᱱᱟᱜ reply video, comment reply video ᱱᱟᱦᱟᱜ ᱞᱤᱧ ᱟᱹᱜᱩᱭᱟ᱾ ᱟᱨ ᱢᱤᱫᱴᱟᱝ, ᱚᱱᱟ ᱥᱟᱶᱛᱮ ᱟᱨ ᱢᱤᱫᱴᱟᱝ ᱠᱟᱛᱷᱟ, ᱡᱟᱦᱟᱸᱭ ᱠᱚ ᱡᱩᱫᱤ ᱢᱟᱱᱮ ᱤᱭᱩᱴᱩᱵᱽ ᱯᱮ ᱪᱮᱱᱮᱞ ᱢᱮᱱᱟᱜ ᱛᱟᱯᱮᱭᱟ, ᱠᱟᱹᱴᱤᱡ ᱠᱟᱹᱴᱤᱡ ᱤᱭᱩᱴᱩᱵᱟᱨ ᱡᱟᱦᱟᱸᱭ ᱠᱚ ᱢᱚᱱᱤᱴᱟᱭᱤᱡᱽ ᱠᱚ ᱵᱟᱝ ᱦᱩᱭ ᱟᱠᱟᱱᱟ, ᱩᱱᱠᱩ ᱠᱚᱦᱚᱸ ᱠᱚᱢᱮᱱᱴ ᱠᱟᱜ ᱯᱮ᱾ ᱩᱱᱠᱩ ᱵᱟᱠᱷᱨᱟ ᱦᱚᱸ ᱟᱹᱞᱤᱧ ᱢᱤᱫᱴᱤᱡ ᱥᱩᱡᱳᱜᱽ ᱞᱤᱧ ᱫᱚᱦᱚ ᱟᱠᱟᱫᱼᱟ ᱡᱮ ᱠᱚᱢᱮᱱᱴ ᱠᱟᱜ ᱯᱮ, ᱤᱧᱟᱹᱜ ᱦᱚᱸ ᱵᱨᱚᱫᱚᱨ ᱠᱟᱹᱡ ᱪᱮᱱᱮᱞ ᱠᱟᱹᱡ ᱠᱚᱢᱮᱱᱴ ᱛᱟᱞᱟᱛᱮ ᱦᱚᱲ ᱠᱚᱴᱷᱮᱱ ᱵᱟᱲᱟᱭ ᱦᱚᱪᱚ ᱠᱚᱯᱮ ᱡᱮ ᱤᱧ ᱦᱚᱸ ᱢᱤᱫᱴᱤᱡ ᱪᱮᱱᱮᱞ ᱢᱮᱱᱟᱜ ᱛᱤᱧᱟᱹ, ᱡᱮ ᱦᱚᱲ ᱠᱚ ᱠᱤᱪᱷᱩ ᱠᱚ ᱵᱟᱲᱟᱭ ᱞᱮᱠᱷᱟᱱ ᱠᱤᱪᱷᱤ ᱯᱷᱮᱢᱟᱥ ᱧᱚᱜᱚᱜᱼᱟ, ᱥᱟᱶᱛᱮ ᱦᱚᱲ ᱦᱚᱸᱠᱚ ᱥᱟᱵᱥᱠᱨᱟᱭᱤᱵᱽ ᱧᱚᱜᱟ ᱵᱟᱥᱮ᱾ ᱛᱚ ᱩᱱᱠᱩ ᱦᱚᱲ ᱠᱚᱴᱷᱮᱱ ᱦᱚᱸ ᱠᱚᱢᱮᱱᱴ ᱠᱟᱛᱮ ᱮᱢ ᱧᱚᱜ ᱠᱟᱜ ᱯᱮ, ᱤᱧᱟᱹᱜ ᱦᱚᱸ ᱪᱮᱱᱮᱞ ᱢᱮᱱᱟᱜ ᱛᱤᱧᱟᱹ, ᱚᱢᱩᱠ ᱚᱢᱩᱠ ᱪᱮᱱᱮᱞ ᱱᱟᱦᱟᱜ, ᱚᱱᱠᱟᱱᱟᱜ ᱠᱚᱢᱮᱱᱴ ᱠᱟᱛᱮ ᱮᱢ ᱯᱮ, ᱚᱱᱟ ᱵᱷᱤᱰᱤᱭᱳ ᱱᱟᱦᱟᱜ ᱟᱹᱞᱤᱧ ᱦᱚᱸᱞᱤᱧ ᱯᱟᱥᱱᱟᱣᱟ ᱱᱟᱦᱟᱜ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱠᱚᱢᱟ ᱟᱹᱰᱤ ᱜᱟᱱ ᱜᱮ ᱱᱟᱦᱟᱜ ᱯᱨᱟᱭ ᱢᱟᱨᱟᱝ ᱤᱫᱤᱭᱮᱱᱟ, ᱟᱹᱰᱤ ᱜᱟᱱ ᱡᱷᱟᱹᱞ ᱵᱷᱤᱰᱤᱭᱳ ᱦᱚᱲ ᱵᱟᱝ ᱧᱮᱞ ᱥᱟᱱᱟ ᱠᱚᱣᱟ ᱵᱟᱥᱮ᱾ ᱛᱚ ᱵᱷᱤᱰᱤᱭᱳ ᱫᱚ ᱡᱟᱹᱥᱛᱤ ᱫᱚ ᱵᱟᱵᱚᱱ ᱡᱷᱟᱹᱞᱟ, ᱛᱚ ᱱᱚᱰᱮ ᱜᱮᱵᱚᱱ ᱢᱩᱪᱟᱹᱫᱟ᱾ ᱟᱨᱦᱚᱸ ᱫᱩᱥᱨᱟᱹ ᱱᱮᱠᱥᱴ ᱵᱷᱤᱰᱤᱭᱳ ᱨᱮᱵᱚᱱ ᱧᱮᱯᱮᱞ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ᱾